ᱡᱚᱛᱚ ᱠᱚᱜᱮ ᱡᱚᱦᱟᱨ᱾ ᱵᱤᱥᱱᱩ ᱮᱱᱰ ᱥᱚᱨᱚᱥᱚᱛᱤ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ᱾ ᱟᱨ ᱛᱤᱦᱤᱧ ᱟᱯᱮ ᱴᱷᱮᱱ ᱱᱟᱣᱟ ᱵᱞᱚᱜ ᱱᱤᱭᱮ ᱛᱤᱧ ᱥᱮᱴᱮᱨ ᱠᱟᱱᱟ᱾ ᱟᱨ ᱪᱚᱞᱚ, ᱛᱤᱦᱤᱧᱟᱜ ᱵᱞᱚᱜ ᱫᱚ ᱪᱮᱫ ᱠᱟᱱᱟ, ᱪᱚᱞᱚ ᱛᱚᱵᱮ ᱵᱚᱱ ᱮᱛᱚᱦᱚᱵ ᱠᱟᱜ ᱞᱮᱜᱮ᱾ ᱟᱨ ᱛᱤᱦᱤᱧ ᱫᱚ ᱚᱱᱠᱟ ᱯᱮ ᱧᱮᱞ ᱫᱟᱲᱮᱭᱟᱠᱚ ᱠᱟᱱ ᱜᱮᱭᱟ, ᱟᱨ ᱤᱱᱟᱹ ᱯᱮ ᱧᱮᱞ ᱫᱟᱲᱮᱭᱟᱜ ᱠᱟᱱ ᱜᱮᱭᱟ, ᱛᱤᱦᱤᱧ ᱫᱚ ᱦᱩᱲᱩ ᱜᱮᱫ ᱞᱮ ᱪᱟᱞᱟᱜ ᱠᱟᱱᱟ ᱚᱱᱠᱟ᱾ ᱛᱚ ᱪᱚᱞᱚ ᱵᱚᱱ ᱦᱩᱲᱩ ᱵᱚᱱ ᱜᱮᱫᱟ᱾ ᱦᱳᱭ, ᱯᱮ ᱧᱮᱞ ᱞᱮᱭᱟ, ᱦᱩᱲᱩ ᱜᱮᱫ ᱢᱚᱰᱷᱟᱣ ᱠᱟᱱᱟᱞᱮ, ᱟᱨ ᱦᱟᱹᱱᱤ ᱢᱤᱫ ᱦᱚᱲ ᱛᱟᱭᱚᱢ ᱨᱮ ᱯᱮ ᱧᱮᱞ ᱫᱟᱲᱮᱣᱟᱭ ᱠᱟᱱ ᱜᱮᱭᱟ, ᱟᱨ ᱱᱚᱜᱼᱚᱭ ᱢᱚᱰᱷᱟᱣ ᱠᱟᱱᱟᱞᱮ᱾ ᱛᱚ ᱪᱚᱞᱚ ᱵᱚᱱ, ᱛᱤᱦᱤᱧ ᱟᱞᱮ ᱥᱮᱭᱟᱜ ᱵᱟᱹᱭᱦᱟᱹᱲᱤᱧ ᱩᱫᱩᱜ ᱟᱵᱚᱱᱟ᱾ ᱛᱚ ᱧᱮᱞ ᱟᱵᱚᱱ ᱟᱞᱮᱭᱟᱜ ᱵᱟᱹᱭᱦᱟᱹᱲ, ᱪᱤᱞᱤ ᱵᱟᱯᱮ ᱧᱮᱞ ᱠᱟᱫᱟ, ᱛᱚ ᱧᱮᱞ ᱟᱵᱚᱱ, ᱴᱷᱤᱠ ᱜᱮᱭᱟ᱾ ᱟᱨ ᱱᱚᱜᱼᱚᱭ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱟᱹᱰᱤ ᱞᱟᱹᱴᱩ ᱯᱩᱠᱷᱨᱤ ᱠᱟᱱᱟ᱾ ᱟᱨ ᱟᱞᱮ ᱯᱩᱱ ᱦᱚᱲ ᱜᱮ ᱞᱟᱦᱟᱣ ᱠᱟᱱᱟᱞᱮ, ᱟᱨᱦᱚᱸ ᱛᱟᱭᱚᱢ ᱨᱮ ᱦᱚᱲ ᱠᱚ ᱦᱤᱡᱩᱜ ᱠᱟᱱ ᱛᱟᱞᱮᱭᱟ, ᱯᱮ ᱯᱩᱱ ᱦᱚᱲ ᱠᱚ ᱛᱟᱭᱚᱢ ᱠᱟᱱ ᱛᱟᱞᱮᱭᱟ᱾ ᱟᱨ ᱱᱚᱜᱼᱚᱭ ᱦᱩᱲᱩ ᱜᱚᱰᱟ ᱞᱮ ᱛᱤᱭᱳᱜ ᱠᱮᱫᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ ᱦᱩᱲᱩ᱾ ᱟᱯᱮ ᱥᱮᱫ ᱫᱚ ᱵᱤᱞᱤ ᱠᱟᱱᱟ ᱥᱮ ᱵᱟᱝ, ᱞᱟᱹᱭ ᱟᱯᱮ ᱠᱚᱢᱮᱱᱴ ᱨᱮ᱾ ᱟᱞᱮ ᱥᱮᱫ ᱫᱚ ᱵᱤᱞᱤᱭᱮᱱᱟ ᱟᱨ ᱟᱞᱮ ᱜᱮ ᱯᱨᱚᱛᱷᱚᱢ ᱞᱮ ᱜᱮᱫ ᱫᱟ᱾ ᱟᱞᱮ ᱜᱮ ᱛᱤᱦᱤᱧ ᱯᱨᱚᱛᱷᱚᱢ ᱞᱮ ᱯᱷᱮᱰᱚᱜᱚᱜ ᱠᱟᱱᱟ ᱦᱩᱲᱩ ᱜᱮᱫ᱾ ᱟᱨ ᱚᱱᱠᱟ ᱯᱮ ᱧᱮᱞ ᱫᱟᱲᱮᱭᱟᱜ ᱠᱟᱱᱟ ᱦᱩᱲᱩ ᱜᱚᱰᱟ᱾ ᱟᱨ ᱦᱟᱱᱮ ᱧᱮᱞ ᱫᱟᱲᱮᱭᱟᱜ ᱠᱟᱱ ᱜᱮᱭᱟ ᱯᱮ ᱯᱟᱛᱷᱟᱨ ᱟᱞᱮ ᱥᱮᱱᱟᱜ᱾ ᱯᱩᱨᱟᱹ ᱦᱩᱲᱩ ᱫᱚ ᱵᱤᱞᱤ ᱪᱟᱵᱟᱣ ᱠᱟᱱᱟ᱾ ᱵᱟᱵᱟ᱾ ᱱᱚᱜᱼᱚᱭ ᱯᱮ ᱧᱮᱞ ᱫᱟᱲᱮᱭᱟᱜ ᱠᱟᱱᱟ᱾ ᱟᱨ ᱱᱤᱛ ᱨᱮᱦᱚᱸ ᱪᱟᱞᱟᱜ ᱠᱟᱱ ᱜᱮᱭᱟᱞᱮ, ᱟᱹᱣᱨᱤ ᱞᱮ ᱛᱤᱭᱟᱹᱜᱟ᱾ ᱱᱤᱭᱟᱹ ᱯᱩᱠᱷᱨᱤ ᱨᱮ ᱜᱮᱥ ᱠᱚ ᱞᱟᱜᱟᱣ ᱞᱮᱫᱟ, ᱟᱫᱚ ᱦᱟᱹᱠᱩ ᱞᱮ ᱜᱚᱡ ᱞᱮᱫ ᱠᱚᱣᱟ ᱟᱭᱢᱟ ᱟᱭᱢᱟ ᱤᱱᱟᱹ ᱯᱩᱠᱷᱨᱤ ᱨᱮᱱ ᱜᱮ᱾ ᱞᱟᱦᱟ ᱥᱚᱴ ᱨᱮ ᱯᱟᱪᱷᱮ ᱯᱮ ᱧᱮᱞ ᱞᱮᱫ ᱠᱚᱜᱮᱭᱟ, ᱟᱭᱢᱟ ᱰᱷᱮᱨ ᱦᱟᱹᱠᱩ ᱞᱮ ᱜᱚᱡ ᱞᱮᱫ ᱠᱚᱣᱟ᱾ ᱟᱨ ᱱᱤᱭᱟᱹ ᱫᱚ ᱰᱷᱤᱯ ᱠᱟᱱᱟ, ᱯᱩᱠᱷᱨᱤ ᱰᱷᱤᱯ᱾ ᱟᱨ ᱱᱚᱜᱼᱚᱭ ᱪᱟᱞᱟᱜ ᱠᱟᱱ ᱜᱮᱭᱟᱞᱮ ᱱᱤᱛ ᱨᱮᱦᱚᱸ᱾ ᱵᱟᱝ ᱤᱧ ᱞᱟᱹᱭ ᱫᱟᱲᱮᱭᱟᱜᱼᱟ, ᱤᱧ ᱫᱚ ᱵᱟᱹᱧ ᱵᱟᱲᱟᱭᱟ᱾ ᱚᱠᱚᱭ ᱦᱟᱛᱟᱣ ᱠᱟᱜ, ᱵᱟᱹᱧ ᱦᱟᱛᱟᱣ ᱠᱟᱫᱟ᱾ ᱱᱚᱜᱼᱚᱭ ᱯᱩᱠᱷᱨᱤ ᱟᱨ ᱢᱚᱰᱷᱟᱣ ᱠᱟᱱᱟᱞᱮ, ᱱᱤᱛ ᱨᱮᱦᱚᱸ ᱟᱹᱣᱨᱤ ᱞᱮ ᱛᱤᱭᱟᱹᱜᱟ᱾ ᱟᱨ ᱱᱚᱰᱮ ᱢᱤᱫᱴᱮᱡ ᱴᱚᱞᱟ ᱠᱟᱱᱟ, ᱚᱸᱰᱮ ᱯᱮ ᱧᱮᱞ ᱫᱟᱲᱮᱭᱟᱜ ᱠᱟᱱᱟ᱾ ᱟᱨ ᱦᱚᱸᱜᱼᱚᱭ ᱯᱮ ᱧᱮᱞ ᱫᱟᱲᱮᱭᱟᱜ ᱠᱟᱱᱟ, ᱨᱳᱰ ᱞᱮ ᱛᱤᱭᱟᱹᱜ ᱠᱮᱫᱟ, ᱨᱳᱰ ᱞᱮ ᱦᱮᱡ ᱮᱱᱟ᱾ ᱟᱨ ᱨᱳᱰ ᱞᱟᱛᱟᱨ ᱢᱤᱫᱴᱮᱱ ᱱᱟᱣᱟ ᱡᱤᱱᱤᱥ ᱤᱧ ᱩᱫᱩᱜ ᱟᱵᱚᱱᱟ᱾ ᱱᱚᱜᱼᱚᱭ ᱨᱳᱰ ᱨᱮ ᱫᱮᱡ ᱮᱱᱟᱞᱮ ᱟᱨ ᱦᱟᱱᱮ ᱯᱮ ᱧᱮᱞ ᱫᱟᱲᱮᱭᱟᱜ ᱠᱟᱱᱟ, ᱱᱤᱭᱟᱹ ᱫᱚ ᱜᱟᱰᱟ ᱠᱟᱱᱟ, ᱟᱞᱮ ᱥᱮᱱᱟᱜ ᱜᱟᱰᱟ ᱧᱮᱞ ᱫᱟᱲᱮᱭᱟᱜ ᱠᱟᱱᱟ ᱯᱮ᱾ ᱟᱨ ᱱᱤᱭᱟᱹ ᱫᱚ ᱜᱟᱰᱟ ᱪᱮᱛᱟᱱ ᱨᱮ ᱛᱟᱞᱟᱨᱮ ᱰᱟᱹᱣᱠᱟᱹ᱾ ᱠᱚ ᱵᱮᱱᱟᱣ ᱟᱹᱥᱩᱞ ᱜᱮᱭᱟ᱾ ᱟᱨ ᱦᱟᱱᱮ ᱯᱮ ᱧᱮᱞ ᱫᱟᱲᱮᱭᱟᱜ ᱠᱟᱱᱟ, ᱦᱟᱱᱮ ᱦᱟᱱᱛᱮ ᱪᱟᱞᱟᱣ ᱮᱱᱟ ᱜᱟᱰᱟ, ᱪᱮᱫ ᱱᱟ? ᱱᱤᱭᱟᱹ ᱫᱚ ᱟᱞᱮᱭᱟᱜ ᱜᱟᱰᱟ ᱠᱟᱱᱟ, ᱦᱟᱝ? ᱟᱯᱮ ᱫᱚ ᱪᱤᱞᱤ ᱟᱞᱮ ᱥᱮᱭᱟᱜ ᱜᱟᱰᱟ ᱵᱟᱯᱮ ᱧᱮᱞ ᱠᱟᱜᱼᱟ? ᱵᱟᱨᱭᱟ ᱜᱟᱰᱟ ᱢᱮᱱᱟᱜᱼᱟ ᱟᱥᱮ ᱯᱟᱥᱮ, ᱟᱫᱚ ᱱᱤᱛᱚᱜ ᱫᱚ ᱫᱟᱜ ᱫᱚ ᱯᱩᱨᱟᱹ ᱟᱸᱡᱮᱫ ᱪᱟᱵᱟᱣ ᱠᱟᱱᱟ, ᱚᱱᱟᱛᱮ ᱫᱟᱜ ᱵᱟᱝ ᱧᱮᱞᱚᱜ ᱠᱟᱱᱟ᱾ ᱟᱨ ᱱᱤᱭᱟᱹ ᱫᱚ ᱨᱳᱰ ᱠᱟᱱᱟ, ᱟᱨ ᱦᱩᱲᱩ ᱫᱚ ᱚᱱᱟᱞᱮ ᱜᱮᱫᱟ ᱚᱸᱰᱮ, ᱱᱤᱭᱟᱹ ᱦᱩᱲᱩ ᱜᱮᱞᱮ ᱜᱮᱫᱟ᱾ ᱥᱩᱡᱤ ᱠᱚᱭᱚᱜ ᱟᱠᱟᱫ ᱯᱮ, ᱱᱤᱭᱟᱹ ᱡᱮᱴᱟ ᱵᱤᱞᱤᱭᱟ ᱧᱮᱞᱚᱜ ᱠᱟᱱᱟ, ᱚᱱᱟ ᱜᱮᱞᱮ ᱜᱮᱫᱟ᱾ ᱟᱨ ᱦᱟᱹᱱᱤ ᱢᱤᱫ ᱦᱚᱲ ᱦᱤᱡᱩᱜ ᱠᱟᱱ ᱛᱟᱞᱮᱭᱟᱭ, ᱟᱨ ᱠᱚ ᱛᱟᱭᱚᱢ ᱠᱟᱱ ᱛᱟᱞᱮᱭᱟ ᱦᱚᱲ᱾ ᱯᱷᱟᱭᱱᱟᱞᱤ ᱦᱩᱲᱩ ᱜᱮᱫ ᱞᱮ ᱮᱛᱚᱦᱚᱵ ᱠᱮᱫᱟ, ᱟᱨ ᱩᱱᱠᱩ ᱯᱮ ᱧᱮᱞ ᱫᱟᱲᱮ ᱠᱚ ᱠᱟᱱᱟ, ᱯᱮ ᱦᱚᱲ ᱠᱚ ᱫᱷᱩᱨᱟᱹᱣ ᱮᱱᱟ᱾ ᱟᱫᱚ ᱪᱚᱞᱚ ᱤᱧ ᱦᱚᱸ ᱫᱷᱩᱨᱟᱹᱣ ᱞᱮᱱ ᱜᱤᱧ᱾ ᱢᱟ ᱛᱚᱵᱮ, ᱦᱟᱭ ᱜᱟᱭᱤᱥ, ᱧᱮᱞᱮᱫ ᱞᱮᱭᱟ ᱯᱮ ᱦᱩᱲᱩ ᱞᱮ ᱜᱮᱫ ᱫᱟ᱾ ᱦᱮᱸ᱾ ᱟᱨ ᱱᱚᱜᱼᱚᱭ ᱧᱮᱞ ᱫᱟᱲᱮᱭᱟᱜ ᱠᱟᱱᱟ ᱯᱮ ᱦᱩᱲᱩ ᱜᱮᱫ᱾ ᱯᱩᱨᱟᱹ ᱦᱩᱲᱩ ᱜᱮᱫ ᱞᱮ ᱫᱷᱩᱨᱟᱹᱣ ᱠᱟᱱᱟ᱾ ᱪᱮᱫᱟᱜ ᱯᱮ ᱢᱮᱱᱟ? ᱜᱮᱭᱟ, ᱨᱚᱲ ᱢᱮ ᱪᱮᱫ? ᱦᱩᱲᱩ ᱜᱮᱫ ᱦᱩᱭᱩᱜ ᱛᱟᱞᱮᱭᱟ᱾ ᱟᱨ ᱧᱮᱞ ᱫᱟᱲᱮᱭᱟᱜ ᱠᱟᱱᱟ ᱯᱮ, ᱦᱚᱸᱜᱼᱚ ᱱᱚᱝᱠᱟ ᱦᱩᱲᱩ ᱞᱮ ᱜᱮᱫ ᱟᱠᱟᱫᱟ ᱦᱟᱱᱮ ᱦᱟᱱᱛᱮ ᱫᱷᱟᱹᱨᱤᱡ᱾ ᱟᱨ ᱦᱟᱹᱱᱠᱩ ᱯᱮ ᱧᱮᱞ ᱫᱟᱲᱮ ᱠᱚ ᱠᱟᱱᱟ, ᱦᱟᱹᱱᱠᱩ ᱫᱟᱜ ᱠᱚ ᱧᱩᱭᱮᱫᱟ ᱟᱨ ᱤᱧ ᱫᱚ ᱱᱚᱸᱰᱮ ᱢᱤᱱᱟᱹᱧᱟ᱾ ᱛᱚ ᱪᱚᱞᱚ, ᱯᱩᱨᱟᱹ ᱵᱚᱱ ᱜᱮᱫ ᱠᱟᱜ ᱞᱮᱜᱮ᱾ ᱯᱷᱟᱭᱱᱟᱞᱤ ᱟᱞᱮᱭᱟᱜ ᱜᱮᱫ ᱢᱩᱪᱟᱹᱫ ᱮᱱᱟ, ᱟᱫᱚ ᱱᱤᱛᱚᱜ ᱦᱩᱲᱩ ᱞᱮ ᱰᱷᱤᱯᱤᱭᱟ᱾ ᱛᱚ ᱴᱷᱤᱠ ᱜᱮᱭᱟ, ᱦᱩᱲᱩ ᱵᱚᱱ ᱰᱷᱤᱯᱤ ᱠᱟᱜ ᱞᱮᱜᱮ᱾ ᱧᱮᱞ ᱟᱯᱮ ᱯᱩᱨᱟᱹ ᱵᱞᱚᱜ ᱯᱮ ᱧᱮᱞᱟ, ᱟᱞᱚ ᱯᱮ ᱥᱠᱤᱯ ᱛᱟᱵᱚᱱᱟ᱾ ᱛᱚ ᱴᱷᱤᱠ ᱜᱮᱭᱟ, ᱛᱚ ᱧᱮᱞ ᱠᱟᱜ ᱞᱮᱜᱮ ᱵᱚᱱ ᱪᱮᱫ ᱞᱮᱠᱟ ᱰᱷᱤᱯᱤ ᱦᱩᱭᱩᱜ ᱠᱟᱱᱟ᱾ ᱯᱷᱟᱭᱱᱟᱞᱤ ᱦᱩᱲᱩ ᱰᱷᱤᱯᱤ ᱪᱟᱵᱟᱭᱮᱱ ᱛᱟᱞᱮᱭᱟ᱾ ᱟᱯᱮ ᱧᱮᱞ ᱫᱟᱲᱮᱭᱟᱜ ᱠᱟᱱᱟ, ᱦᱩᱲᱩ ᱜᱮᱢᱮᱨ ᱪᱟᱵᱟ ᱠᱮᱫᱟᱞᱮ᱾ ᱚᱱᱠᱟ ᱱᱚᱜᱼᱚᱭ ᱯᱷᱟᱭᱱᱟᱞᱤ ᱦᱩᱲᱩ ᱜᱮᱢᱮᱨ ᱪᱟᱵᱟᱭᱮᱱ ᱛᱟᱞᱮᱭᱟ᱾ ᱱᱚᱜᱼᱚ ᱱᱚᱝᱠᱟ᱾ ᱟᱨ ᱦᱩᱲᱩ ᱜᱮᱫ ᱜᱮᱫ ᱛᱮ ᱯᱩᱨᱟᱹ ᱩᱵ ᱠᱚ ᱯᱟᱹᱞᱩ ᱪᱟᱵᱟ ᱠᱟᱱ ᱛᱟᱞᱮᱭᱟ᱾ ᱛᱚ ᱴᱷᱤᱠ ᱜᱮᱭᱟ, ᱵᱟᱭ ᱵᱟᱭ᱾ ᱛᱮᱦᱮᱧᱟᱜ ᱵᱞᱚᱜ ᱫᱚ ᱱᱚᱰᱮ ᱠᱷᱚᱡ ᱜᱮ᱾ ᱴᱷᱤᱠ ᱜᱮᱭᱟ, ᱞᱟᱭᱤᱠ ᱟᱯᱮ, ᱠᱚᱢᱮᱱᱴ ᱟᱯᱮ, ᱥᱮᱭᱟᱨ ᱛᱟᱵᱚᱱ᱾